ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱧᱮᱞ ᱫᱟᱯᱮ ᱪᱮᱫ ᱦᱩᱭᱩᱜ ᱠᱟᱱᱟ ᱱᱚᱰᱮ, ᱫᱟᱠᱟ ᱡᱚᱢ ᱨᱮᱱᱟᱜ ᱢᱟᱱᱮ ᱵᱮᱵᱚᱥᱛᱟ ᱦᱩᱭᱩᱜ ᱠᱟᱱᱟ᱾ ᱫᱟᱠᱟ ᱡᱚᱢ ᱦᱚᱪᱚᱭᱮ ᱞᱟᱹᱜᱤᱫ ᱞᱮ ᱤᱧ ᱵᱷᱟᱹᱭ, ᱢᱟᱱᱮ ᱤᱧ ᱢᱟᱢᱟ ᱜᱷᱚᱨ ᱞᱮ ᱦᱮᱡ ᱟᱠᱟᱱᱟ᱾ ᱟᱨ ᱦᱚᱞᱟ ᱫᱚ ᱵᱷᱩᱡᱽᱱᱟᱹ ᱛᱟᱦᱮᱸ ᱠᱟᱱ ᱛᱮ ᱦᱚᱞᱟ ᱫᱚ ᱵᱟᱞᱮ ᱦᱮᱡ ᱫᱟᱲᱮ ᱠᱟᱣᱫᱟ, ᱛᱮᱦᱮᱧ ᱞᱮ ᱦᱮᱡ ᱟᱠᱟᱱᱟ᱾ ᱥᱮᱛᱟᱜ ᱨᱮ ᱟᱨᱠᱤ ᱟᱹᱞᱤᱧ ᱫᱚᱞᱤᱧ ᱦᱮᱡ ᱟᱠᱟᱱᱟ, ᱟᱡ ᱵᱟᱵᱟ ᱫᱚ ᱟᱹᱣᱨᱤ ᱦᱤᱡᱩᱜᱼᱟᱭ, ᱩᱱᱤ ᱦᱤᱡᱩᱜᱼᱟᱭ ᱱᱟᱜ ᱠᱷᱟᱱ ᱛᱟᱨᱟᱥᱤᱧ᱾ ᱟᱹᱞᱤᱧ ᱫᱚ ᱥᱮᱛᱟᱜ ᱥᱮᱛᱟᱜ ᱜᱮᱞᱤᱧ ᱦᱮᱡ ᱮᱱᱟ, ᱥᱮᱛᱟᱜ ᱦᱚᱛᱮᱡ ᱛᱮ᱾ ᱯᱷᱳᱴᱳ ᱵᱟᱨᱭᱟ, ᱵᱟᱨᱭᱟ, ᱵᱟᱨᱭᱟ ᱯᱮᱭᱟ ᱯᱷᱳᱴᱳ ᱛᱩᱞᱟᱹᱣ᱾ ᱦᱮᱸ᱾ ᱵᱟᱝᱟ, ᱟᱫᱚ ᱪᱷᱚᱵᱤ ᱵᱮᱱᱟᱣ, ᱪᱷᱚᱵᱤ᱾ ᱪᱮᱫ ᱪᱤᱠᱟᱹᱭᱟ ᱯᱟᱪᱮ ᱚᱱᱟ? ᱴᱷᱤᱠ ᱜᱮ ᱢᱟ, ᱴᱷᱤᱠ ᱜᱮ ᱛᱟᱦᱚᱞᱮ᱾ ᱵᱟᱹᱭ, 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 ᱵᱟᱹᱭ᱾ ᱟᱡ ᱛᱮᱜᱮ ᱯᱩᱡᱟᱹ, ᱟᱡ ᱛᱮᱜᱮ᱾ ᱱᱚᱛᱮ ᱠᱚᱭᱚᱜ ᱢᱮ᱾ ᱱᱚᱛᱮ ᱦᱚᱦᱚᱭ ᱢᱮ, ᱦᱚᱦᱚᱭ ᱢᱮ᱾ ᱦᱚᱦᱚᱭ ᱢᱮ᱾ ᱦᱮᱸ, ᱦᱮᱸ᱾ ᱦᱟᱱᱟ ᱜᱮ ᱧᱮᱞ ᱫᱚ ᱠᱚᱞᱚᱢ ᱥᱟᱵ ᱞᱟᱹᱜᱤᱫ ᱵᱟᱵᱟᱨᱮ᱾ ᱦᱟᱱᱮ ᱠᱚᱞᱚᱢ ᱵᱟᱭ ᱛᱤ ᱥᱚᱨ, ᱥᱚᱨ, ᱥᱚᱨ᱾ ᱦᱳᱭ, ᱦᱳᱭ, ᱠᱚᱞᱚᱢ ᱠᱚ ᱚᱞᱟ᱾ ᱥᱟᱵ ᱠᱮᱫᱟ, ᱥᱟᱵ ᱠᱮᱫᱟ᱾ ᱥᱟᱵ ᱠᱮᱫᱟ᱾ ᱵᱟᱵᱟᱨᱮ, ᱚᱞ ᱠᱟᱴᱟ ᱫᱚ ᱯᱟᱸᱡᱟ᱾ ᱜᱩᱨᱤᱡ ᱱᱚᱣᱟᱴᱟᱜ ᱞᱟᱫᱮ ᱢᱮ, ᱞᱟᱫᱮ ᱢᱮ, ᱞᱟᱫᱮ ᱢᱮ, ᱚᱱᱟ ᱞᱟᱫᱮ ᱢᱮ᱾ ᱚᱸᱰᱮ, ᱚᱸᱰᱮ ᱜᱮ ᱞᱟᱫᱮ ᱢᱮ᱾ ᱵᱟᱵᱟ, ᱚᱱᱟ ᱟᱹᱪᱩᱨ ᱢᱮ ᱛᱷᱟᱹᱨᱤ᱾ ᱚᱸᱰᱮ ᱜᱮ ᱛᱷᱟᱹᱨᱤ ᱨᱮᱜᱮ ᱫᱚᱦᱚ ᱠᱟᱜ ᱢᱮ᱾ ᱛᱷᱟᱹᱨᱤ ᱨᱮᱜᱮ ᱫᱚᱦᱚ ᱠᱟᱜ ᱢᱮ᱾ ᱯᱟᱸᱡᱟ ᱧᱟᱢ ᱠᱟᱫᱟ᱾ ᱦᱮᱸ᱾ ᱴᱷᱤᱠ ᱜᱮ ᱯᱟᱸᱡᱟ ᱧᱟᱢ ᱠᱟᱫᱟ᱾ ᱦᱩᱭ ᱠᱟᱱᱟ, ᱦᱩᱭ ᱠᱟᱱᱟ᱾ ᱱᱚᱣᱟ ᱫᱚ ᱦᱩᱭ ᱠᱟᱱᱟ᱾ ᱟᱫᱚ ᱪᱟᱜ ᱥᱩᱨᱟᱭ ᱠᱟᱱᱟ᱾ ᱦᱟᱱᱮ ᱵᱚᱸᱜᱟ ᱟᱲᱟᱜ ᱛᱮ ᱤᱭᱟᱹ ᱠᱷᱟᱱ ᱡᱚᱢ ᱤᱨ ᱠᱟᱛᱮ ᱟᱡᱚᱣᱟᱭᱟ᱾ ᱦᱩᱭ ᱠᱟᱱᱟ, ᱦᱩᱭ ᱠᱟᱱᱟ᱾ ᱱᱚᱣᱟ ᱫᱚ ᱦᱩᱭ ᱠᱟᱱᱟ᱾ ᱵᱟᱭ ᱩᱰᱩᱝᱚᱜᱼᱟ, ᱵᱟᱭ ᱩᱰᱩᱝᱚᱜᱼᱟ᱾ ᱵᱟᱝ, ᱵᱟᱝ᱾ ᱚᱱᱟ ᱫᱚ ᱚᱛ ᱨᱮ ᱚᱞ ᱮ ᱥᱮᱬᱟᱭᱮᱫᱟ, ᱚᱱᱮ ᱛᱚ, ᱚᱱᱮ ᱛᱚ ᱚᱞ ᱠᱮᱫᱟ, ᱚᱱᱮ᱾ ᱟᱹᱰᱤ ᱢᱟᱨᱟᱝ ᱯᱚᱱᱰᱤᱛ ᱢᱮᱱᱟᱜ ᱦᱳᱭ᱾ ᱦᱮᱸ᱾ ᱡᱚᱢ ᱠᱚᱛᱮ ᱩᱱᱤ ᱫᱚ ᱵᱟᱭ ᱵᱟᱲᱟᱭᱟ᱾ ᱦᱟᱱᱟ ᱠᱚ ᱧᱮᱧᱟᱢ ᱫᱟ ᱛᱚ᱾ ᱧᱮᱧᱟᱢ ᱫᱟ, ᱧᱮᱧᱟᱢ ᱫᱟ᱾ ᱠᱚᱞᱚᱢ ᱠᱚ ᱧᱮᱞᱮᱫ ᱫᱚ᱾ ᱦᱟᱯᱮ ᱟᱢ ᱦᱚᱸ ᱚᱱᱠᱟ ᱞᱮᱫᱟᱭᱟ ᱜᱤᱫᱽᱨᱟᱹ ᱨᱮ᱾ ᱦᱮᱸ, ᱵᱳᱭ ᱧᱮᱞ ᱢᱮ᱾ ᱪᱮᱫ ᱠᱟᱹᱦᱱᱤ ᱠᱚᱞᱚᱢ ᱮ ᱥᱟᱵ ᱠᱮᱫ ᱫᱚ, ᱚᱞ ᱦᱩᱭᱩᱜ ᱛᱟᱢ ᱯᱮ᱾ ᱚᱱᱟ ᱵᱟᱭ ᱟᱲᱟᱜᱟ᱾ ᱚᱱᱟ ᱵᱟᱭ ᱟᱲᱟᱜᱟ᱾ ᱚᱱᱟ ᱠᱟᱹᱴᱤᱡ ᱠᱷᱚᱭ ᱵᱤᱱ ᱥᱮ ᱢᱟ, ᱵᱟᱹᱭ ᱵᱟᱹᱭ ᱛᱮ ᱱᱚᱛᱮ ᱫᱚᱦᱚ, ᱩᱱᱤ ᱫᱚ ᱚᱱᱟ ᱵᱚᱱ ᱧᱮᱞ ᱠᱮᱫ ᱥᱟᱵ ᱟᱠᱟᱫᱟ᱾ ᱟᱫᱚ ᱦᱟᱯᱮ ᱱᱚᱣᱟ ᱧᱮᱞᱟ᱾ ᱚᱱᱟ ᱫᱚ ᱪᱮᱫ, ᱩᱱᱤ ᱯᱩᱨᱟᱹ ᱛᱷᱟᱹᱨᱤᱭ ᱥᱟᱵ ᱟᱠᱟᱫᱟ, ᱩᱱᱤ ᱡᱷᱚᱛᱚ ᱜᱮ ᱞᱟᱹᱭ ᱫᱟ ᱤᱧᱟᱹᱜ ᱡᱷᱚᱛᱚ ᱠᱟᱱᱟ᱾ ᱥᱟᱵ ᱠᱩᱲᱟᱹᱣ ᱠᱟᱫᱟᱭ ᱛᱚ᱾ ᱠᱟᱹᱴᱤᱡ ᱪᱩᱞᱩᱝ ᱵᱟᱝ? ᱞᱮᱱᱠᱷᱟᱱ ᱟᱡ ᱛᱮᱜᱮ᱾ ᱛᱚᱵᱮ ᱱᱤᱛᱚᱜ ᱫᱚ ᱠᱚᱭᱚᱜ ᱠᱟᱜ ᱢᱮ, ᱠᱚᱭᱚᱜ ᱠᱟᱜ ᱢᱮ᱾ ᱚᱱᱟᱛᱮ ᱡᱚᱲᱟᱣ ᱟᱠᱟᱱ ᱛᱟᱭᱟ, ᱵᱟᱝᱠᱷᱟᱱ ᱪᱮᱫ ᱪᱚ ᱪᱤᱠᱟᱹ ᱯᱟᱪᱮ ᱪᱤᱠᱟᱹᱭᱟ᱾ ᱡᱚᱢᱟᱭ ᱥᱮ ᱵᱟᱭ ᱡᱚᱢᱟ᱾ ᱚᱱᱟ ᱫᱚ ᱡᱚᱴᱮᱫ ᱟᱠᱟᱱᱟ, ᱵᱩᱡᱽ ᱧᱟᱢ ᱠᱟᱱ, ᱡᱚᱛᱚ ᱧᱟᱢ ᱠᱟᱱ᱾ ᱚᱱᱟ ᱢᱟ ᱚᱱᱟ ᱤᱭᱟᱹ ᱜᱮ ᱢᱮᱱᱟᱜᱼᱟ᱾ ᱟᱫᱚ ᱟᱞᱚᱢ ᱮᱢᱟᱭᱟ ᱚᱱᱟ᱾ ᱦᱟᱱᱟ ᱠᱚ ᱪᱤᱠᱟᱹᱭᱟ, ᱧᱮᱞ ᱢᱮ, ᱦᱟᱱᱟ ᱠᱚ ᱪᱤᱠᱟᱹᱭᱟ᱾ ᱦᱮᱸ, ᱦᱮᱸ᱾ ᱦᱟᱱᱟ ᱡᱚᱛᱟ ᱜᱮ᱾ ᱫᱟᱠᱟ ᱡᱚᱢ ᱢᱮ᱾ ᱞᱟᱸᱜᱟᱭᱮᱱᱟᱭ᱾ ᱫᱟᱠᱟ ᱡᱚᱢ ᱢᱮ᱾ ᱫᱟᱠᱟ ᱡᱚᱢ ᱢᱮ, ᱵᱟᱭ ᱢᱮᱛᱟᱭ ᱢᱮ, ᱫᱟᱠᱟ ᱡᱚᱢ ᱢᱮ᱾ ᱞᱟᱸᱜᱟᱭᱮᱱᱟᱭ᱾ ᱞᱟᱸᱜᱟᱭᱮᱱᱟᱭ᱾ ᱴᱷᱤᱠ ᱜᱮᱭᱟ, ᱢᱟ ᱟᱫᱚ ᱟᱢ ᱡᱚᱢ ᱢᱮ᱾ ᱡᱚᱛᱚ ᱜᱮ, ᱡᱚᱛᱚ ᱜᱮ ᱢᱤᱥ ᱠᱟᱛᱮ᱾ ᱦᱳᱭ᱾ ᱦᱳᱭ᱾ ᱦᱳᱭ ᱠᱟᱱ ᱛᱟᱢᱟ, ᱦᱳᱭ ᱠᱟᱱ ᱛᱟᱢᱟ᱾ ᱠᱟᱹᱴᱤᱡ ᱚᱱᱟ ᱞᱟᱴᱷᱟᱭ ᱛᱮ, ᱠᱟᱹᱴᱤᱡ ᱪᱩᱞᱩᱝ ᱚᱱᱟ ᱞᱟᱴᱷᱟᱭ ᱢᱮ ᱟᱨᱠᱤ᱾ ᱫᱟᱠᱟ ᱞᱟᱴᱷᱟᱭ ᱢᱮ, ᱡᱟᱹᱨᱤ, ᱡᱟᱹᱨᱤ ᱠᱟᱹᱴᱤᱡ ᱫᱟᱠᱟ ᱞᱟᱴᱷᱟᱭ ᱢᱮ᱾ ᱚᱱᱟ ᱠᱟᱹᱴᱤᱡ, ᱚᱱᱟ ᱤᱭᱟᱹ᱾ ᱦᱮᱸ, ᱦᱳᱭ ᱠᱟᱱᱟ, ᱢᱟ, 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 ᱢᱟ᱾ ᱵᱮᱥ, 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 ᱵᱮᱥ᱾ ᱦᱮᱸ, ᱦᱩᱭ ᱠᱟᱱᱟ, ᱚᱱᱟ ᱠᱟᱱ ᱜᱮᱭᱟ, ᱚᱱᱟ ᱠᱟᱱ ᱜᱮᱭᱟ᱾ ᱦᱩᱭ ᱠᱟᱱᱟ᱾ ᱚᱱᱟ ᱠᱟᱱ ᱜᱮᱭᱟ, ᱚᱱᱟ ᱠᱟᱱ ᱜᱮᱭᱟ᱾ ᱦᱮᱸ, ᱤᱱᱠᱟᱹ ᱜᱮ, ᱦᱳᱭ᱾ ᱟᱨ ᱠᱟᱹᱴᱤᱡ ᱥᱩᱫᱷᱩ ᱠᱟᱹᱴᱤᱡ ᱫᱩᱲᱩᱵ ᱢᱮᱥᱮ, ᱟᱨ ᱢᱤᱫᱴᱟᱝ, ᱟᱨ ᱢᱤᱫ ᱫᱷᱟᱣ ᱢᱟ᱾ ᱦᱩᱭ ᱠᱟᱱᱟ᱾ ᱦᱩᱭ ᱠᱟᱱ ᱛᱟᱢᱟ᱾ ᱦᱩᱭ ᱠᱟᱱᱟ, ᱟᱫᱚ ᱵᱚᱱᱫᱚ ᱠᱟᱜ ᱢᱮ᱾ ᱮᱭ, ᱪᱮᱫ ᱠᱚ ᱠᱷᱩᱞᱟᱹᱣ ᱵᱟᱞᱟᱭᱮᱫ ᱛᱟᱢᱟ ᱢᱟ? ᱟᱢ ᱫᱚ ᱫᱟᱞᱮᱫ ᱢᱮᱭᱟ ᱪᱮ ᱵᱟᱝ? ᱞᱟᱜᱟᱣ ᱠᱟᱛᱟᱭ ᱢᱮ᱾ ᱦᱮᱰᱯᱷᱳᱱ ᱚᱸᱰᱮᱢ ᱵᱷᱩᱲᱤ ᱟᱠᱟᱫ ᱛᱟᱭᱟ᱾ ᱟᱨ ᱚᱱᱟ ᱵᱷᱩᱲᱤ ᱟᱠᱟᱫ ᱛᱟᱭ ᱫᱚ ᱥᱳᱱᱟ, ᱵᱟᱨᱭᱟ ᱜᱮ ᱵᱟᱵᱟ᱾ ᱞᱟᱜᱟ ᱠᱟᱛᱟᱭ ᱢᱮ ᱪᱷᱮ᱾ ᱠᱚᱭᱚᱜ ᱧᱮᱞ ᱢᱮᱥᱮ, ᱠᱚᱭᱚᱜ ᱮᱠᱫᱚᱢ ᱡᱮᱢᱚᱱ ᱪᱮᱫ ᱵᱟ ᱵᱩᱡᱽ ᱞᱮᱠᱟ᱾ ᱦᱚᱸᱜᱼᱚᱭ ᱚᱱᱟ ᱨᱮᱱᱟᱜ ᱵᱷᱩᱲᱤ ᱟᱠᱟᱫ ᱫᱚ, ᱱᱚᱜᱼᱚᱭ ᱢᱟ, ᱞᱟᱜᱟᱣ ᱠᱟᱜ ᱢᱮ ᱵᱟᱵᱟ, ᱞᱟᱜᱟᱣ ᱢᱮ᱾ ᱞᱟᱜᱟᱣ ᱢᱮ ᱢᱟ᱾ ᱢᱟ ᱞᱟᱜᱟᱣ ᱠᱟᱜ ᱢᱮ ᱵᱟᱵᱟ᱾ ᱟᱹᱰᱤ ᱠᱷᱚᱱᱮ ᱪᱮᱥᱴᱟᱭᱮᱫ ᱛᱟᱦᱮᱸᱫ, ᱪᱮᱥᱴᱟ ᱪᱮᱥᱴᱟ ᱛᱮ ᱢᱟᱱᱮ ᱵᱷᱩᱲᱤ ᱜᱚᱫ ᱠᱟᱫᱟᱭ᱾ ᱞᱟᱜᱟᱣ ᱫᱟᱭ, ᱧᱮᱞ ᱯᱮ ᱪᱮᱫ ᱞᱮᱠᱟ᱾ ᱳ ᱵᱟᱵᱟ ᱨᱮ, ᱳ ᱵᱟᱵᱟ ᱨᱮ, ᱞᱟᱜᱟᱣ ᱜᱚᱫ ᱠᱮᱫᱟᱭ᱾ ᱟᱨ ᱡᱷᱚᱛᱚ ᱫᱟᱠᱟ ᱠᱚ ᱡᱚᱢ ᱠᱟᱛᱮ ᱜᱤᱛᱤᱡ ᱵᱟᱲᱟ ᱟᱠᱟᱱᱟᱞᱤᱧ᱾ ᱟᱹᱞᱤᱧ ᱞᱤᱧ ᱜᱤᱛᱤᱡ ᱠᱟᱱᱟ, ᱡᱷᱚᱛᱚ ᱯᱷᱟᱸᱠᱟ ᱥᱮᱫ ᱨᱮ ᱢᱮᱱᱟᱜ ᱠᱚᱣᱟ᱾ ᱟᱨ ᱱᱤᱭᱟᱹ ᱫᱚ ᱞᱟᱹᱭ ᱵᱟᱝ ᱦᱩᱭ ᱠᱟᱱᱟ, ᱤᱧ ᱢᱟᱢᱟ ᱜᱷᱚᱨ ᱞᱤᱧ ᱦᱮᱡ ᱟᱠᱟᱱᱟ, ᱢᱟᱱᱮ ᱤᱧ ᱵᱷᱟᱹᱭ ᱫᱟᱠᱟ ᱠᱚ ᱡᱚᱢ ᱦᱚᱪᱚ ᱠᱮᱫᱮᱭᱟ ᱛᱮᱦᱮᱧ, ᱤᱱᱟᱹ ᱦᱚᱛᱮᱡ ᱛᱮ᱾ ᱱᱚᱜᱼᱚᱭ ᱡᱚᱢ ᱵᱟᱲᱟ ᱠᱟᱛᱮ ᱚᱲᱟᱜ ᱵᱚᱞᱚ ᱦᱩᱭ ᱠᱟᱱᱟ, ᱢᱟᱱᱮ ᱡᱟᱹᱯᱤᱫ ᱞᱟᱹᱜᱤᱫ, ᱵᱟᱵᱟᱧ ᱡᱟᱹᱯᱤᱫᱮ ᱞᱟᱹᱜᱤᱫ, ᱵᱟᱭ ᱡᱟᱹᱯᱤᱫ ᱮᱫᱟ ᱟᱹᱰᱤ ᱜᱷᱟᱹᱲᱤᱡ᱾ ᱟᱨ ᱯᱷᱳᱱ ᱠᱚᱞᱮ ᱧᱮᱞᱮᱫ ᱛᱟᱦᱮᱸᱫ, ᱡᱟᱹᱯᱤᱫ ᱦᱚᱸ ᱵᱩᱡᱷᱟᱹᱣ ᱟᱹᱱᱤᱡ ᱠᱟᱱᱟ, ᱡᱟᱹᱯᱤᱫ ᱦᱩᱭᱩᱜ ᱞᱟᱹᱜᱤᱫ᱾ ᱟᱨ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾